ᱠᱟᱛᱷᱟ ᱦᱟᱭ ᱨᱮ ᱛᱤᱱᱟᱹᱝ ᱤᱧ ᱡᱚᱜᱟᱣ, ᱡᱚᱞᱚᱱ ᱡᱤᱣᱤ ᱜᱟᱛᱮ ᱚᱦᱚᱧ ᱥᱟᱦᱟᱣ᱾ ᱛᱚ ᱯᱷᱨᱮᱱᱰᱥ, ᱛᱤᱦᱤᱧ ᱫᱚ ᱢᱤᱫᱴᱮᱡ ᱱᱟᱣᱟ ᱜᱮ ᱟᱹᱰᱤ ᱨᱳᱢᱟᱱᱴᱤᱠ ᱵᱷᱤᱰᱤᱭᱳ ᱦᱮᱡ ᱠᱟᱱᱟ᱾ ᱟᱫᱚ ᱚᱱᱟ ᱵᱷᱤᱰᱤᱭᱳ ᱨᱮ ᱚᱠᱚᱭ ᱠᱚ ᱦᱤᱨᱳᱜᱼᱟ ᱥᱮ ᱚᱠᱚᱭ ᱠᱚ ᱦᱤᱨᱳᱭᱤᱱ ᱠᱤᱱ ᱠᱟᱹᱢᱤ ᱠᱟᱫᱟ, ᱛᱤᱦᱤᱧ ᱫᱚ ᱚᱱᱟᱜᱤᱧ ᱞᱟᱹᱭ ᱟᱵᱚᱱᱟ᱾ ᱛᱚᱵᱮ ᱯᱷᱨᱮᱱᱰᱥ, ᱟᱯᱮ ᱥᱟᱱᱟᱢ ᱠᱚ ᱡᱚᱦᱟᱨ ᱟᱨ ᱟᱯᱮᱧ ᱥᱟᱹᱜᱩᱱ ᱫᱟᱨᱟᱢᱮᱫ ᱯᱮᱭᱟ ᱱᱚᱣᱟ ᱮ ᱠᱮ ᱠᱤᱥᱠᱩ ᱵᱞᱚᱜᱥ ᱪᱮᱱᱮᱞ ᱨᱮ᱾ ᱛᱚᱵᱮ ᱱᱚᱣᱟ ᱵᱷᱤᱰᱤᱭᱳ ᱟᱞᱚ ᱯᱮ ᱥᱠᱤᱯᱟ, ᱴᱷᱤᱠ ᱜᱮᱭᱟ? ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ, ᱛᱚᱵᱮ ᱟᱹᱱᱤᱡ ᱜᱮ ᱡᱚᱛᱚ ᱰᱤᱴᱮᱞᱥ ᱯᱮ ᱵᱟᱰᱟᱭ ᱫᱟᱲᱮᱭᱟᱜᱼᱟ᱾ ᱛᱚᱵᱮ ᱫᱮᱞᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱢᱚᱱᱮ ᱜᱟᱛᱮ ᱤᱧ ᱫᱚᱧ ᱛᱟᱢᱚᱱ, ᱥᱟᱹᱨᱩ ᱥᱟᱠᱟᱢ ᱫᱟᱜ ᱞᱮᱠᱟᱧ ᱛᱚᱞᱢᱚᱞᱚᱜᱼᱟ, ᱥᱟᱹᱨᱩ ᱥᱟᱠᱟᱢ ᱫᱟᱜ ᱞᱮᱠᱟᱧ ᱛᱚᱞᱢᱚᱞᱚᱜᱼᱟ᱾ ᱛᱚᱵᱮ ᱤᱧᱨᱮᱱ ᱤᱭᱩᱴᱩᱵᱽ ᱜᱟᱛᱮ ᱠᱚ, ᱱᱚᱜᱼᱚᱭ ᱥᱮᱨᱮᱧ ᱯᱮ ᱟᱸᱡᱚᱢ ᱠᱮᱫ, ᱥᱟᱹᱨᱩ ᱥᱟᱠᱟᱢ ᱰᱚᱜᱽ ᱞᱮᱠᱟᱧ ᱴᱚᱞᱢᱚᱞᱚᱜᱼᱟ᱾ ᱟᱫᱚ ᱱᱚᱣᱟ ᱥᱮᱨᱮᱧ ᱫᱚ ᱠᱟᱢᱤᱝ ᱥᱩᱱ ᱨᱮᱠᱚ ᱟᱲᱟᱜ ᱠᱟᱫᱟ᱾ ᱟᱨ ᱱᱚᱣᱟ ᱥᱮᱨᱮᱧ ᱫᱚ ᱚᱠᱟᱴᱟᱜ ᱪᱮᱱᱮᱞ ᱨᱮᱠᱚ ᱨᱤᱞᱤᱡᱟ, ᱚᱱᱟ ᱪᱮᱱᱮᱞ ᱨᱮᱭᱟᱜ ᱞᱤᱝᱠ ᱱᱟᱦᱟᱜ ᱱᱚᱣᱟ ᱰᱤᱥᱠᱨᱤᱯᱥᱚᱱ ᱨᱮᱧ ᱮᱢ ᱠᱟᱫᱟ᱾ ᱟᱨ ᱚᱱᱟ ᱪᱮᱱᱮᱞ ᱨᱮᱭᱟᱜ ᱞᱤᱝᱠ ᱫᱚ ᱠᱟᱱᱟ ᱢᱤᱞᱤᱥᱣᱟᱨ ᱦᱮᱢᱵᱨᱚᱢ ᱤᱭᱩᱴᱩᱵᱽ ᱪᱮᱱᱮᱞ ᱨᱮᱠᱚ ᱨᱤᱞᱤᱡᱟ, ᱴᱷᱤᱠ ᱜᱮᱭᱟ? ᱡᱩᱨᱤ ᱛᱟᱱᱟᱞ ᱩᱢᱩᱞ ᱨᱮᱜᱮᱧ ᱛᱚᱞ ᱢᱤᱫᱚᱜᱼᱟ, ᱡᱩᱨᱤ ᱛᱟᱱᱟᱞ ᱩᱢᱩᱞ ᱨᱮᱜᱮᱧ ᱛᱚᱞ ᱢᱤᱫᱚᱜᱼᱟ᱾ ᱡᱤᱣᱤ ᱡᱤᱭᱟᱹᱲ ᱞᱮᱠᱟ ᱫᱩᱞᱟᱹᱲ ᱛᱟᱞᱟᱝ ᱜᱟᱛᱮ, ᱛᱤᱨᱮ ᱡᱤᱵᱚᱱᱤᱧ ᱠᱷᱟᱸᱰᱟᱣ ᱟᱢ ᱥᱟᱶᱛᱮ᱾ ᱡᱤᱣᱤ ᱡᱤᱭᱟᱹᱲ ᱞᱮᱠᱟ ᱫᱩᱞᱟᱹᱲ ᱛᱟᱞᱟᱝ ᱜᱟᱛᱮ, ᱛᱤᱨᱮ ᱡᱤᱵᱚᱱᱤᱧ ᱠᱷᱟᱸᱰᱟᱣ ᱟᱢ ᱥᱟᱶᱛᱮ᱾ ᱛᱚᱵᱮ ᱯᱷᱨᱮᱱᱰᱥ, ᱱᱚᱣᱟ ᱨᱮ ᱚᱠᱚᱭ ᱦᱤᱨᱳ ᱵᱚᱱ ᱧᱮᱞᱮ ᱠᱟᱱ, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱤᱞᱤᱥᱣᱟᱨ ᱦᱮᱢᱵᱨᱚᱢ᱾ ᱟᱨ ᱚᱠᱚᱭ ᱦᱤᱨᱳᱭᱤᱱ ᱵᱚᱱ ᱧᱮᱞᱮ ᱠᱟᱱ, ᱩᱱᱤ ᱫᱚ ᱦᱩᱭᱩᱜ ᱠᱟᱱᱟ ᱫᱤᱯᱟ ᱨᱟᱡᱟᱠ ᱟᱨ ᱜᱩᱰᱰᱤ ᱠᱩᱢᱟᱨᱤ᱾ ᱟᱨ ᱚᱠᱚᱭ ᱱᱚᱣᱟ ᱫᱚ ᱰᱟᱭᱨᱮᱠᱴᱚᱨ ᱞᱮᱠᱟᱭ ᱠᱟᱹᱢᱤ ᱠᱟᱫᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱨᱭᱟᱫᱮᱣ᱾ ᱟᱨ ᱟᱥᱤᱥᱴᱮᱱᱴ ᱰᱟᱭᱨᱮᱠᱴᱚᱨ ᱫᱚ ᱢᱮᱱᱟᱭᱟ ᱥᱩᱨᱟᱱᱡᱤᱛ᱾ ᱟᱨ ᱚᱠᱚᱭ ᱥᱮᱨᱮᱧ ᱟᱠᱟᱫ ᱱᱚᱣᱟ ᱵᱷᱤᱰᱤᱭᱳ ᱨᱮ ᱟᱹᱰᱤ ᱢᱚᱡᱽ ᱟᱲᱟᱝ ᱠᱤᱱ ᱮᱢ ᱠᱟᱫᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱫᱤᱞᱤᱯ ᱢᱟᱨᱟᱱᱰᱤ ᱟᱨ ᱢᱚᱧᱡᱩ ᱢᱩᱨᱢᱩ᱾ ᱟᱨ ᱢᱤᱭᱩᱡᱤᱠ ᱫᱚ ᱮᱢ ᱠᱟᱫᱟ ᱟᱵᱚᱨᱮᱱ ᱡᱚᱛᱚ ᱠᱷᱚᱱ ᱥᱩᱯᱟᱨᱦᱤᱴ ᱢᱤᱭᱩᱡᱤᱥᱤᱭᱟᱱ ᱥᱴᱮᱯᱷᱟᱱ ᱴᱩᱰᱩ ᱟᱨ ᱯᱚᱨᱤᱛᱳᱥ᱾ ᱟᱨ ᱠᱮᱢᱮᱨᱟ ᱫᱚᱭ ᱠᱮᱢᱮᱨᱟ ᱟᱠᱟᱫᱟ ᱵᱟᱹᱵᱩ ᱟᱨ ᱢᱟᱨᱥᱟᱞ᱾ ᱟᱨ ᱮᱰᱤᱴ ᱠᱟᱫᱟᱭ ᱥᱟᱭᱞᱮᱱ SSD ᱫᱩᱢᱠᱟ᱾ ᱟᱨ ᱯᱨᱚᱰᱭᱩᱥᱟᱨ ᱫᱚ ᱢᱮᱱᱟᱭᱟ ᱯᱷᱩᱞ ᱠᱩᱢᱟᱨᱤ ᱢᱩᱨᱢᱩ᱾ ᱟᱫᱚ ᱯᱷᱨᱮᱱᱰᱥ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱱᱚᱣᱟ ᱤᱧᱟᱹᱜ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱛᱚᱵᱮ ᱯᱷᱨᱮᱱᱰᱥ, ᱱᱚᱝᱠᱟ ᱜᱮ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱢᱟ ᱛᱚᱵᱮ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱤᱭᱩᱴᱩᱵᱽ ᱜᱟᱛᱮ ᱠᱚᱛᱤᱧ ᱡᱚᱦᱟᱨ᱾